ᱢᱤᱫ ᱦᱚᱲ ᱡᱟᱦᱟᱸᱭ ᱞᱟᱹᱭ ᱠᱟᱫᱟ, ᱴᱷᱤᱠ ᱜᱮ ᱞᱟᱹᱭ ᱠᱟᱫᱟᱭ᱾ ᱢᱤᱫ ᱦᱚᱲ ᱡᱟᱦᱟᱸᱭ ᱞᱟᱹᱭ ᱠᱟᱫᱟ, ᱴᱷᱤᱠ ᱜᱮ ᱞᱟᱹᱭ ᱠᱟᱫᱟᱭ᱾ ᱚᱠᱛᱚ ᱛᱟᱦᱮᱱ ᱛᱮ ᱨᱚᱲ ᱞᱟᱸᱫᱟ ᱡᱚᱝ ᱢᱮ ᱚᱲᱟᱜ ᱦᱚᱲ ᱥᱟᱶ᱾ ᱢᱤᱫ ᱫᱤᱱ ᱚᱲᱟᱜ ᱦᱚᱲ ᱜᱮ ᱵᱟᱠᱚ ᱛᱟᱦᱮᱱᱟ, ᱚᱠᱛᱚ ᱮᱢ ᱠᱟᱛᱮ ᱪᱮᱫ ᱦᱩᱭᱩᱜ ᱛᱟᱢᱟ? ᱩᱱᱟᱹᱜ ᱜᱚᱨᱚᱵ ᱪᱮᱫ ᱨᱮᱭᱟᱜ? ᱛᱮᱦᱮᱧ ᱫᱚ ᱦᱟᱥᱟ ᱫᱷᱩᱲᱤ ᱪᱮᱛᱟᱱ ᱨᱮᱢ ᱨᱚᱲ ᱞᱟᱸᱫᱟᱭᱮᱫᱟ, ᱛᱮᱦᱮᱧ ᱫᱚ ᱦᱟᱥᱟ ᱫᱷᱩᱲᱤ ᱪᱮᱛᱟᱱ ᱨᱮᱢ ᱨᱚᱲ ᱞᱟᱸᱫᱟᱭᱮᱫᱟ, ᱜᱟᱯᱟ ᱫᱚ ᱚᱱᱟ ᱦᱟᱥᱟ ᱫᱷᱩᱲᱤ ᱨᱮᱜᱮ ᱢᱮᱥᱟᱜ ᱦᱩᱭᱩᱜ ᱛᱟᱢᱟ᱾ ᱢᱤᱫᱴᱟᱝ ᱦᱚᱲ ᱡᱩᱫᱤ ᱥᱮᱵᱟ ᱥᱟᱱᱟᱭᱮᱫ ᱢᱮᱭᱟ, ᱵᱟᱧᱪᱟᱣ ᱛᱟᱦᱮᱱ ᱛᱮ ᱥᱮᱵᱟᱭᱮᱢ᱾ ᱢᱤᱫᱴᱟᱝ ᱦᱚᱲ ᱡᱩᱫᱤ ᱥᱮᱵᱟ ᱥᱟᱱᱟᱭᱮᱫ ᱢᱮᱭᱟ, ᱵᱟᱧᱪᱟᱣ ᱛᱟᱦᱮᱱ ᱛᱮ ᱥᱮᱵᱟᱭᱮᱢ᱾ ᱩᱱᱤ ᱜᱚᱡ ᱠᱟᱛᱮ ᱫᱚ ᱢᱤᱫᱴᱟᱝ ᱮᱴᱟᱜ ᱦᱚᱲ ᱦᱚᱸᱭ ᱨᱟᱜ ᱟᱭᱟ᱾ ᱦᱚᱲᱢᱚ ᱨᱮ ᱡᱤᱣᱤ ᱛᱟᱦᱮᱱ ᱛᱮ ᱧᱮᱞ ᱨᱮᱱ ᱦᱚᱲ ᱵᱟᱹᱱᱩᱜ ᱠᱚᱣᱟ᱾ ᱦᱚᱲᱢᱚ ᱨᱮ ᱡᱤᱣᱤ ᱛᱟᱦᱮᱱ ᱛᱮ ᱧᱮᱞ ᱨᱮᱱ ᱦᱚᱲ ᱵᱟᱹᱱᱩᱜ ᱠᱚᱣᱟ᱾ ᱩᱱᱤ ᱦᱚᱲ ᱜᱮ ᱡᱚᱠᱷᱚᱱᱮ ᱜᱩᱡᱩᱜᱼᱟ, ᱦᱚᱲ ᱠᱚ ᱞᱟᱹᱭᱟ, "ᱫᱟᱭᱟ ᱜᱮ ᱜᱚᱡ ᱮᱱᱟᱭ, ᱱᱟᱯᱟᱭ ᱦᱚᱲᱮ ᱛᱟᱦᱮᱸ ᱠᱟᱱᱟ᱾"